ᱥᱴᱟᱨᱴ ᱠᱟᱱᱟ ᱠᱟᱢ ᱪᱟᱞᱟᱣ᱾ ᱦᱟᱯᱮ, ᱦᱟᱯᱮ᱾ ᱦᱟᱯᱮ᱾ ᱦᱮᱸ ᱥᱟᱜᱟ, ᱩᱴᱷᱟᱹᱜ ᱠᱟᱱᱟ ᱯᱮ ᱥᱮ ᱭᱟ? ᱵᱟᱯᱮ ᱯᱷᱳᱴᱳ ᱞᱮᱱ ᱫᱚ? ᱤᱭᱟᱹ, ᱪᱮᱫ ᱠᱚ ᱞᱟᱹᱭᱟ? ᱚᱠᱚᱭ ᱠᱚ ᱢᱟᱢᱤ ᱛᱟᱠᱚ, ᱢᱟᱢᱩ, ᱠᱩᱢᱟ, ᱟᱯᱮ ᱠᱚ ᱡᱚᱛᱚ ᱦᱤᱡᱩᱜ ᱯᱮ, ᱛᱤᱱᱟᱹᱜ ᱯᱮ ᱜᱟᱹᱰᱤ ᱛᱮ ᱢᱟᱲᱟᱝ ᱨᱮᱯᱮ ᱦᱮᱡ ᱞᱮᱱᱟ ᱥᱮ? ᱜᱤᱫᱽᱨᱟᱹ ᱠᱚ ᱵᱟᱫ ᱠᱟᱛᱮ ᱦᱤᱡᱩᱜ ᱯᱮ᱾ ᱦᱮᱸ, ᱦᱩᱭᱱᱟ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱫᱟᱫᱟ ᱦᱤᱞᱤ ᱠᱚ, ᱟᱨ ᱟᱹᱰᱤ ᱟᱪᱠᱟ ᱜᱮᱯᱮ ᱧᱮᱞᱤᱧ ᱠᱟᱱᱟ ᱦᱤᱞᱤᱭᱟ ᱯᱷᱮᱥᱵᱩᱠ ᱯᱮᱡᱽ ᱨᱮ᱾ ᱛᱚ ᱚᱱᱠᱟ ᱜᱮ ᱚᱯᱮᱞ ᱥᱟᱭᱤᱰ ᱨᱮ ᱠᱟᱱᱟ ᱟᱯᱮ ᱠᱚ ᱥᱟᱢᱟᱝ ᱨᱮ᱾ ᱟᱨ ᱯᱷᱟᱨᱥᱴ ᱴᱟᱭᱤᱢ ᱨᱚᱵᱤ ᱫᱟ ᱥᱟᱶ ᱧᱟᱯᱟᱢ ᱦᱩᱭᱩᱜ ᱠᱟᱱᱟ, ᱦᱤᱞᱤ ᱥᱟᱶ ᱧᱟᱯᱟᱢ ᱦᱩᱭᱩᱜ ᱠᱟᱱᱟ᱾ ᱡᱩᱫᱤ ᱯᱨᱮᱢ ᱫᱚ ᱚᱱᱟ ᱫᱚ ᱨᱮ ᱢᱮᱱᱟᱭᱟ, ᱟᱫᱚ ᱤᱧ ᱜᱮ ᱵᱷᱤᱰᱤᱭᱳᱧ ᱮᱛᱚᱦᱚᱵ ᱮᱫᱟ᱾ ᱢᱟᱱᱮ ᱪᱮᱫ ᱯᱮ ᱞᱟᱹᱭᱟ, ᱯᱩᱭᱞᱩ ᱵᱟᱨ ᱧᱟᱯᱟᱢ ᱦᱩᱭᱩᱜ ᱠᱟᱱᱟ ᱥᱮ, ᱟᱨ ᱟᱹᱰᱤ ᱜᱮ ᱠᱩᱥᱤ ᱵᱩᱡᱷᱟᱹᱜ ᱠᱟᱱᱟ᱾ ᱯᱨᱮᱢ ᱫᱟ ᱟᱪᱠᱟ ᱧᱮᱞ ᱴᱷᱤᱠ ᱠᱤᱫᱤᱧᱟ, ᱤᱧ ᱦᱚᱸ ᱥᱟᱣᱩᱴ ᱮᱠᱫᱚᱢ ᱠᱤ ᱠᱟᱱᱟᱭ ᱥᱮ ᱵᱟᱝ ᱠᱟᱱᱟᱭ ᱵᱷᱟᱹᱭ᱾ ᱤᱱᱟᱹ ᱯᱚᱨᱮ ᱜᱟᱞᱢᱟᱨᱟᱣ ᱠᱚ ᱦᱩᱭᱱᱟ, ᱮᱱᱮᱡ ᱥᱮᱨᱮᱧ ᱦᱩᱭᱱᱟ, ᱟᱹᱰᱤ ᱠᱩᱥᱤ ᱵᱩᱡᱷᱟᱹᱣ ᱮᱱᱟ᱾ ᱱᱟᱛᱮ ᱨᱮ ᱡᱚᱛᱚ ᱦᱚᱲ ᱢᱮᱱᱟᱜ ᱠᱚᱣᱟ, ᱞᱟᱭᱤᱱ ᱛᱮ ᱛᱤᱸᱜᱩ ᱠᱟᱱᱟ᱾ ᱛᱮᱦᱮᱧ ᱥᱟᱹᱨᱤᱜᱮ ᱡᱚᱛᱚ ᱦᱚᱲ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱥᱟᱹᱨᱤᱜᱮ ᱱᱩᱭ ᱵᱟᱹᱵᱩ ᱡᱟᱦᱟᱸᱭ ᱢᱮᱱ ᱠᱮᱜᱼᱟ, ᱮᱠᱡᱮᱠᱴ ᱧᱮᱞ ᱠᱟᱛᱮᱧ ᱵᱩᱡᱷᱟᱹᱣ ᱠᱮᱫᱟ, ᱤᱧ ᱦᱚᱸ ᱤᱭᱟᱹ ᱞᱟᱜᱟᱣ ᱫᱤᱧ ᱡᱮ ᱢᱟᱱᱮ ᱠᱟᱱᱟᱭ ᱥᱮ ᱵᱟᱝ᱾ ᱦᱮᱸ, ᱟᱨᱤᱧ ᱵᱩᱡᱷᱟᱹᱣ ᱵᱟᱝᱟ, ᱮᱠᱫᱚᱢ ᱩᱨᱩᱢ ᱠᱤᱫᱤᱧ ᱡᱮ ᱱᱩᱭ ᱠᱟᱱ ᱜᱮᱭᱟᱭ᱾ ᱟᱨ ᱱᱩᱭ ᱦᱚᱸ ᱱᱟᱦᱟᱜ ᱢᱟᱱᱮ ᱛᱷᱚᱲᱟ ᱜᱟᱱ ᱫᱤᱢᱟᱜᱽ ᱨᱮ ᱟᱹᱪᱩᱨᱮᱫ ᱛᱟᱦᱮᱱᱟ ᱠᱤ ᱡᱮ ᱱᱚᱰᱮ ᱠᱟᱱᱟᱭ ᱥᱮ ᱵᱟᱝ ᱠᱟᱱᱟᱭ᱾ ᱦᱮᱸ᱾ ᱟᱫᱚ ᱮᱱ ᱨᱮᱦᱚᱸ ᱢᱟᱱᱮ ᱚᱱᱠᱟ ᱜᱮ ᱧᱟᱯᱟᱢ ᱦᱩᱭᱱᱟ, ᱢᱟᱱᱮ ᱪᱤᱠᱟᱹ ᱫᱟᱢ ᱨᱮ ᱦᱟᱸᱜ? ᱪᱤᱠᱟᱹ? ᱱᱩᱠᱩ ᱫᱟ ᱛᱟᱠᱚ ᱦᱟᱸᱜ ᱵᱳᱠᱟᱨᱳ ᱨᱮ᱾ ᱦᱮᱸ᱾ ᱟᱞᱮ ᱱᱟᱛᱮ ᱨᱮ᱾ ᱱᱩᱭ ᱱᱚᱰᱮ ᱪᱮᱫ ᱪᱤᱠᱟᱹᱭᱟ ᱵᱟᱯᱞᱟ ᱚᱲᱟᱜ ᱨᱮ? ᱚᱱᱮ ᱚᱱᱟ ᱩᱭᱦᱟᱹᱨ ᱦᱤᱡᱩᱜᱼᱟ, ᱚᱱᱮ ᱚᱱᱟ ᱩᱭᱦᱟᱹᱨ ᱦᱤᱡᱩᱜᱼᱟ᱾ ᱟᱹᱰᱤ ᱜᱮ ᱵᱷᱟᱹᱜᱤ ᱵᱩᱡᱷᱟᱹᱣ ᱮᱱᱟ, ᱦᱤᱞᱤ ᱥᱟᱶᱛᱮ, ᱵᱟᱹᱵᱩ ᱥᱟᱶᱛᱮ᱾ ᱢᱟ᱾ ᱟᱛᱨᱟ ᱟᱛᱨᱟ ᱤᱭᱟᱹ ᱠᱟᱛᱮ ᱯᱷᱤᱨ ᱤᱭᱟᱹ᱾ ᱦᱳᱭ, ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱯᱮ ᱛᱟᱵᱚᱱᱟ᱾ ᱟᱨ ᱛᱮᱦᱮᱧ ᱟᱹᱜᱩ ᱟᱠᱟᱫ ᱛᱟᱵᱚᱱ ᱤᱧ ᱥᱟᱶᱛᱮ ᱨᱚᱵᱤ ᱦᱟᱸᱥᱫᱟ ᱫᱟ, ᱟᱨ ᱛᱤᱠᱤᱱᱟᱜ ᱚᱱᱟ ᱵᱟᱯᱞᱟ ᱚᱲᱟᱜ ᱥᱟᱰᱮ ᱞᱟᱹᱜᱤᱫ ᱧᱟᱯᱟᱢ ᱦᱩᱭ ᱠᱟᱱ ᱛᱟᱦᱮᱱᱟ᱾ ᱟᱨ ᱛᱟᱵᱚᱱ ᱤᱧᱦᱚᱸ ᱢᱟᱱᱮ ᱩᱯᱨᱩᱢ ᱴᱷᱤᱠ ᱠᱟᱹᱫᱟᱹᱧ ᱠᱤ ᱵᱟᱲᱟᱭ ᱜᱮ ᱛᱟᱦᱮᱱᱟᱹᱧ ᱠᱤ ᱱᱚᱰᱮ ᱨᱚᱵᱤ ᱫᱟ ᱦᱮᱡ ᱫᱟᱲᱮᱭᱟᱜᱼᱟ᱾ ᱟᱨ ᱢᱟᱱᱮ ᱱᱚᱰᱮ ᱫᱚ ᱡᱟᱦᱟᱸᱭ ᱡᱚᱴᱟᱣ ᱠᱚᱲᱟ ᱠᱟᱱᱟ, ᱩᱱᱤᱭᱟᱜ ᱛᱮᱧᱟᱝ ᱠᱟᱱᱟᱭ ᱦᱟᱸᱜ ᱛᱟᱵᱚᱱ᱾ ᱟᱨ ᱟᱞᱮ ᱦᱚᱸ ᱚᱱᱛᱮ ᱠᱷᱚᱱ ᱫᱚ ᱦᱟᱸᱜ ᱛᱮᱧᱟᱝ ᱜᱮ ᱦᱩᱭᱩᱜ ᱠᱟᱱᱟᱭ ᱦᱟᱸᱜ ᱨᱚᱵᱤ ᱫᱟ ᱫᱚ᱾ ᱟᱨ ᱪᱮᱫ ᱞᱮᱠᱟ ᱛᱮᱧᱟᱝ, ᱴᱷᱤᱠ ᱜᱮᱭᱟ ᱥᱮ? ᱦᱮᱸ, ᱟᱹᱰᱤ ᱱᱟᱯᱟᱭ᱾ ᱟᱹᱰᱤ ᱱᱟᱯᱟᱭ᱾ ᱟᱨ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ ᱟᱞᱮ ᱥᱮᱱ? ᱟᱹᱰᱤ ᱵᱮᱥ, ᱟᱹᱰᱤ ᱵᱮᱥ᱾ ᱦᱮᱸ᱾ ᱱᱚᱛᱮᱱᱟᱜ ᱵᱟᱯᱞᱟ ᱵᱟᱯᱞᱟ ᱠᱚ ᱱᱟᱣᱟ ᱱᱟᱣᱟ ᱧᱮᱞ ᱠᱮᱜᱼᱟ, ᱦᱳᱭ, ᱟᱹᱰᱤ ᱵᱮᱥ ᱵᱩᱡᱷᱟᱹᱣ ᱮᱱᱟ᱾ ᱛᱚ ᱢᱮᱱ ᱟᱠᱟᱫ ᱠᱚ ᱠᱤ ᱢᱟᱱᱮ ᱛᱷᱚᱲᱟ ᱜᱟᱱ ᱛᱚ ᱡᱟᱭᱜᱟ ᱡᱟᱭᱜᱟ ᱦᱤᱥᱟᱹᱵ ᱛᱮ ᱛᱷᱚᱲᱟ ᱜᱟᱱ ᱱᱟᱥᱮᱱᱟᱜ ᱵᱚᱫᱚᱞ ᱛᱟᱦᱮᱱ ᱜᱮᱭᱟ᱾ ᱦᱮᱸ, ᱵᱚᱫᱚᱞ ᱛᱟᱦᱮᱱ ᱜᱮᱭᱟ, ᱛᱚ ᱚᱱᱠᱟ ᱟᱫᱚ ᱴᱷᱤᱠ ᱜᱮᱭᱟ, ᱡᱚᱛᱚ ᱵᱮᱥ ᱜᱮᱭᱟ᱾ ᱦᱳᱭ, ᱦᱳᱭ᱾ ᱟᱨ ᱱᱚᱰᱮ ᱨᱚᱵᱤᱫᱟ ᱛᱟᱹᱠᱤᱱ ᱫᱚ ᱱᱟᱦᱟᱜ, ᱢᱟᱱᱮ ᱫᱟᱫᱟ ᱦᱚᱸᱧ ᱢᱮᱛᱟ ᱠᱤᱱ ᱠᱟᱱᱟ, ᱛᱮᱧᱟᱝ ᱦᱚᱸᱧ ᱢᱮᱛᱟ ᱠᱤᱱ ᱠᱟᱱᱟ, ᱛᱟᱵᱚᱱ ᱦᱮᱸ ᱥᱮ᱾ ᱟᱨ ᱢᱟᱱᱮ ᱯᱷᱮᱢᱤᱞᱤ ᱥᱟᱶ ᱛᱮᱜᱮ ᱠᱤᱱ ᱦᱮᱡ ᱟᱠᱟᱱᱟ᱾ ᱟᱨ ᱯᱷᱮᱢᱤᱞᱤ ᱢᱟ ᱵᱷᱤᱰᱤᱭᱳ ᱨᱮ ᱢᱮᱱᱟᱜ ᱜᱮᱭᱟ, ᱟᱨ ᱤᱧ ᱫᱮᱠᱷᱟᱣ ᱟᱠᱟᱫ ᱯᱮ ᱛᱟᱵᱚᱱᱟ ᱦᱟᱸᱜ, ᱧᱮᱞ ᱫᱟᱲᱮᱭᱟᱜᱼᱟ ᱦᱟᱸᱜ, ᱫᱮᱠᱷᱟᱣ ᱟᱯᱮ᱾ ᱛᱚ ᱟᱹᱰᱤ ᱵᱮᱥ ᱵᱩᱡᱷᱟᱹᱣ ᱮᱱᱟ ᱧᱟᱯᱟᱢ ᱠᱟᱛᱮᱫ, ᱟᱨ ᱱᱚᱣᱟ ᱤᱧᱟᱹᱜ ᱵᱞᱚᱜ ᱪᱮᱱᱮᱞ ᱨᱮ ᱛᱟᱵᱚᱱ ᱦᱟᱸᱜ, ᱦᱮᱸ ᱥᱮ᱾ ᱛᱚ ᱯᱩᱭᱞᱩ ᱵᱟᱨ ᱱᱚᱣᱟ ᱤᱧᱟᱹᱜ ᱵᱞᱚᱜ ᱪᱮᱱᱮᱞ ᱨᱮᱫᱚᱧ ᱟᱹᱜᱩᱭᱮᱫ ᱠᱤᱱᱟ ᱦᱟᱸᱜ᱾ ᱛᱚ ᱴᱷᱤᱠ ᱜᱮᱭᱟ ᱛᱟᱵᱚᱱ, ᱥᱟᱱᱟᱢ ᱠᱚ ᱡᱚᱦᱟᱨ ᱤᱧ ᱯᱟᱦᱴᱟ ᱥᱮᱫ ᱠᱷᱚᱱᱟᱜ᱾ ᱟᱨ ᱛᱮᱦᱮᱧ ᱦᱚᱸ ᱟᱹᱰᱤ ᱧᱤᱫᱟᱹ ᱤᱫᱤ ᱫᱷᱟᱨᱟ ᱜᱚᱫ ᱠᱟᱱᱟ ᱦᱟᱸᱜ, ᱟᱞᱮ ᱦᱚᱸ ᱵᱤᱫᱟᱹᱭ ᱞᱮ ᱦᱟᱛᱟᱣᱟ ᱱᱟᱦᱟᱜ ᱛᱟᱵᱚᱱ᱾ ᱟᱨ ᱱᱩᱠᱩ ᱨᱩᱵᱤ ᱛᱮᱧᱟᱝ ᱛᱟᱠᱚ ᱦᱚᱸ ᱥᱩᱨ ᱜᱮ ᱦᱟᱸᱜ ᱚᱸᱰᱮ ᱠᱚ ᱛᱟᱦᱮᱱᱟ ᱦᱟᱸᱜ ᱛᱮᱦᱮᱧ ᱫᱚ᱾ ᱩᱱᱟᱹᱜ ᱥᱟᱺᱜᱤᱧ ᱫᱚ ᱵᱟᱠᱚ ᱪᱟᱞᱟᱣ ᱫᱟᱲᱮᱭᱟᱜᱼᱟ᱾ ᱦᱮᱸ, ᱥᱮᱛᱟᱜ ᱪᱟᱞᱟᱜ ᱦᱮᱸ, ᱦᱮᱸ᱾ ᱛᱚ ᱴᱷᱤᱠ ᱜᱮᱭᱟ ᱢᱟ᱾ ᱴᱷᱤᱠ ᱜᱮᱭᱟ ᱢᱟ᱾ ᱯᱨᱚᱯᱷᱮᱥᱚᱱᱟᱞ᱾ ᱟᱨ ᱛᱟᱵᱚᱱ ᱦᱟᱸᱜ ᱱᱩᱭ ᱛᱤᱱᱟᱹᱜ ᱪᱚᱢ ᱦᱚᱨᱚᱵᱚᱨᱚᱭᱮᱱᱟ, ᱩᱱᱠᱩᱧ ᱯᱷᱳᱴᱳ ᱠᱟᱱᱟ ᱤᱧ ᱫᱚ ᱡᱟᱶᱟᱭ ᱥᱟᱞᱟᱜ᱾ ᱟᱨ ᱤᱧᱟᱹᱜ ᱫᱚ ᱵᱟᱝᱟ, ᱫᱟᱫᱟ᱾ ᱫᱟᱫᱟ ᱦᱟᱸᱜ, ᱟᱨ ᱟᱡ ᱫᱟᱫᱟ ᱛᱟᱞᱮ ᱫᱚ ᱦᱟᱸᱜ ᱯᱩᱨᱟᱹ ᱜᱟᱛᱮ ᱠᱟᱱᱟᱞᱮ ᱛᱟᱵᱚᱱ᱾ ᱩᱱᱤ ᱫᱚ ᱦᱟᱸᱰᱮ ᱫᱩᱲᱩᱵ ᱟᱠᱟᱱᱟᱭ, ᱟᱨ ᱚᱱᱟᱛᱮ ᱚᱸᱰᱮ ᱫᱚ ᱢᱟ ᱨᱚᱲ ᱠᱚ ᱵᱟᱭ ᱜᱟᱱᱚᱜᱼᱟ, ᱛᱚ ᱚᱱᱟᱛᱮ ᱱᱚᱰᱮ ᱠᱷᱚᱱ ᱜᱮ ᱦᱟᱸᱜ, ᱥᱮ ᱪᱮᱫ ᱞᱮᱠᱟ? ᱮᱠᱫᱚᱢ, ᱮᱠᱫᱚᱢ᱾ ᱟᱨ ᱱᱚᱜᱼᱚ ᱱᱚᱝᱠᱟ ᱦᱮᱡ ᱟᱠᱟᱱᱟ, ᱟᱨ ᱡᱚᱢ ᱠᱚᱫᱚ ᱮᱱᱟᱱ ᱞᱮ ᱡᱚᱢ ᱟᱠᱟᱫ᱾ ᱟᱨ ᱛᱟᱵᱚᱱ ᱤᱛᱩᱫ ᱥᱤᱸᱫᱩᱨ ᱫᱚ ᱱᱟᱦᱟᱜ ᱢᱤᱫ ᱰᱚᱸᱰᱮᱠ ᱞᱤᱧ ᱛᱟᱭᱱᱚᱢ ᱜᱚᱫ ᱮᱱᱟ, ᱛᱚ ᱵᱷᱤᱰᱤᱭᱳ ᱠᱚᱫᱚ ᱵᱟᱹᱱᱩᱜ ᱟᱱᱟ᱾ ᱚᱱᱟ ᱠᱚᱫᱚ ᱱᱟᱦᱟᱜ ᱡᱟᱥᱴ ᱡᱩᱫᱤ ᱧᱟᱢᱚᱜᱼᱟ, ᱠᱮᱢᱮᱨᱟ ᱨᱤᱧ ᱫᱮᱠᱷᱟᱣ ᱟᱯᱮᱭᱟ ᱱᱟᱦᱟᱜ ᱛᱟᱵᱚᱱ, ᱦᱮᱸ ᱥᱮ᱾ ᱟᱨ ᱩᱱᱟᱹᱜ ᱪᱮᱦᱨᱟ ᱱᱟᱦᱟᱜ ᱵᱟᱭ ᱧᱮᱞᱚᱜ ᱠᱟᱱᱟ ᱞᱟᱭᱤᱴ ᱠᱚᱛᱮ, ᱱᱤᱛᱚᱜ ᱧᱤᱫᱟᱹ ᱠᱟᱱᱟ ᱥᱮ᱾ ᱦᱚᱸ᱾